ᱱᱮᱛᱟᱨ ᱠᱚ ᱠᱩᱲᱤ ᱢᱟ ᱡᱟᱶᱟᱭ ᱥᱟᱱᱟᱭᱮᱫ ᱠᱚ ᱦᱟᱱᱠᱩ ᱫᱤᱠᱩ ᱠᱚᱲᱟ ᱨᱮ, ᱦᱮᱸ ᱥᱮ ᱵᱟᱭᱟ? ᱟᱫᱚ ᱦᱟᱸᱜ ᱠᱩᱲᱤ ᱠᱚᱫᱚ ᱵᱟᱠᱚ ᱵᱟᱲᱟᱭᱟ, ᱠᱩᱲᱤ ᱠᱚᱫᱚ ᱵᱟᱠᱚ ᱵᱟᱲᱟᱭᱟ ᱡᱮ ᱫᱤᱠᱩ ᱠᱚᱲᱟ ᱴᱷᱮᱱ ᱡᱟᱶᱟᱭ ᱞᱮᱱᱠᱷᱟᱱ ᱪᱮᱫ ᱦᱩᱭᱩᱜᱼᱟ᱾ ᱱᱩᱠᱩ ᱫᱚ ᱢᱚᱠᱟ ᱨᱮᱭᱟᱜ ᱯᱷᱟᱭᱫᱟ ᱠᱚ ᱞᱩᱴᱟᱹᱣ ᱮᱫᱟ ᱵᱟᱭᱟ᱾ ᱪᱮᱫ ᱠᱚ ᱞᱩᱴᱟᱹᱣᱮᱫ ᱛᱟᱵᱚᱱᱟ? ᱠᱚᱲᱟ ᱠᱚᱠᱚ ᱵᱮᱥ ᱠᱚᱡ ᱠᱚ ᱵᱟᱲᱟᱭᱟ, ᱱᱩᱠᱩ ᱮᱸᱰᱮ ᱮᱸᱰᱮ ᱠᱚᱲᱟ᱾ ᱦᱮᱸ? ᱯᱟᱭᱥᱟᱭᱟ᱾ ᱫᱤᱠᱩ ᱠᱚᱲᱟ ᱴᱷᱮᱱ ᱫᱚ ᱯᱟᱭᱥᱟ ᱧᱟᱢᱚᱜᱼᱟ, ᱟᱵᱚ ᱴᱷᱮᱱ ᱫᱚ ᱵᱟᱝ᱾ ᱥᱮ ᱪᱮᱫ, ᱠᱚᱲᱟ ᱠᱚ? ᱚᱱᱟᱛᱮ ᱛᱤᱧ ᱢᱮᱛᱟ ᱠᱚᱣᱟ, ᱟᱨᱮ ᱫᱤᱠᱩ ᱠᱚᱲᱟᱭ ᱫᱩᱞᱟᱹᱲᱟᱢᱟ ᱡᱷᱟᱹᱱᱴᱤ ᱫᱟᱱᱟᱝ ᱨᱮ᱾ ᱟᱨᱮ ᱫᱤᱠᱩ ᱠᱚᱲᱟᱭ ᱫᱩᱞᱟᱹᱲᱟᱢᱟ ᱡᱷᱟᱹᱱᱴᱤ ᱫᱟᱱᱟᱝ ᱨᱮ᱾ ᱟᱨᱮ ᱵᱟᱯᱞᱟ ᱠᱟᱛᱮ ᱵᱟᱭ ᱤᱫᱤ ᱢᱮ ᱟᱠᱚ ᱚᱲᱟᱜ ᱨᱮ᱾ ᱥᱮ ᱪᱮᱫ? ᱟᱫᱚᱧ ᱢᱮᱱᱟ, ᱢᱟᱹᱭ ᱛᱟᱠᱚ, ᱵᱤᱴᱤ ᱛᱟᱠᱚ, ᱟᱫᱚ ᱩᱱᱟᱹᱜ ᱢᱚᱡᱽ ᱟᱹᱰᱤᱭᱟᱹ ᱟᱹᱰᱤᱭᱟᱹ ᱠᱚᱲᱟ ᱢᱮᱱᱟᱜ ᱠᱚᱣᱟ ᱠᱟᱠᱲᱟ ᱞᱮᱠᱟ, ᱦᱮᱸ, ᱩᱱᱠᱩ ᱴᱷᱮᱡ ᱜᱮ ᱨᱟᱵᱩᱲ ᱫᱮᱡ ᱠᱚᱜ ᱯᱮ᱾ ᱪᱮᱫᱟᱜ ᱵᱚᱞᱮ ᱦᱟᱱᱛᱮ ᱱᱟᱛᱮ ᱫᱚ? ᱵᱟᱭᱟ ᱠᱚᱲᱟ ᱠᱚ? ᱟᱪᱪᱷᱟ, ᱫᱮᱞᱟ, ᱠᱟᱛᱷᱟ ᱫᱚ ᱦᱩᱭᱩᱜ ᱠᱟᱱᱟ, ᱧᱮᱞ ᱯᱮ, ᱱᱤᱭᱟᱹ ᱟᱠᱷᱲᱟ ᱨᱮ ᱩᱱᱟᱹᱜ ᱢᱚᱡᱽ ᱢᱚᱡᱽ ᱥᱤᱝᱜᱟᱨ ᱢᱮᱱᱟᱜ ᱠᱚᱣᱟ᱾ ᱛᱤᱦᱤᱧ ᱡᱟᱦᱟᱸ ᱥᱤᱝᱜᱟᱨ ᱠᱚ ᱢᱮᱱᱟᱜ ᱠᱚᱣᱟ, ᱢᱮᱱᱟᱜ ᱠᱚᱣᱟ ᱥᱮ ᱵᱟᱭᱟ? ᱟᱵᱟᱨ ᱮᱢᱚᱱ ᱮᱢᱚᱱ ᱥᱤᱝᱜᱟᱨ ᱢᱮᱱᱟᱜ ᱠᱚᱣᱟ, ᱩᱱᱠᱩ ᱠᱚᱣᱟᱜ ᱥᱮᱨᱮᱧ ᱮᱢ ᱟᱸᱡᱚᱢ ᱞᱮᱠᱷᱟᱱ ᱟᱢᱟᱜ ᱫᱚ 12ᱴᱟ ᱵᱟᱡᱟᱜ ᱛᱟᱢᱟ᱾ ᱠᱚᱲᱟ ᱠᱚᱣᱟᱜ ᱫᱚ ᱪᱮᱛᱟᱱ ᱠᱷᱚᱱ ᱞᱟᱛᱟᱨ ᱨᱮ ᱡᱚᱨᱚᱜ ᱛᱟᱠᱚᱣᱟ᱾ ᱥᱟᱹᱨᱤᱱᱟᱜ, ᱵᱚᱞᱮ ᱡᱟᱦᱟᱱᱟᱜ ᱫᱚ ᱵᱟᱝ ᱨᱮᱦᱚᱸ ᱩᱫᱽᱜᱟᱹᱨ ᱫᱟᱜ ᱫᱚ ᱡᱚᱨᱚᱜ ᱛᱟᱯᱮ ᱜᱮᱭᱟ᱾ ᱦᱮᱸ ᱥᱮ? ᱧᱮᱞ ᱯᱮ, ᱱᱚᱰᱮ ᱡᱩᱫᱤ ᱥᱴᱮᱯᱷᱟᱱ ᱫᱟ ᱡᱩᱫᱤ ᱮᱠᱫᱚᱢ ᱨᱳᱢᱟᱱᱴᱤᱠ ᱡᱩᱫᱤ ᱥᱮᱨᱮᱧᱟ, ᱚᱠᱟ ᱞᱮᱠᱟᱭ ᱥᱮᱨᱮᱧ ᱠᱮᱭᱟ ᱞᱟᱹᱭ ᱯᱮ? ᱟᱹᱰᱤ ᱢᱚᱡᱽ ᱮ ᱥᱮᱨᱮᱧ ᱠᱮᱭᱟ᱾ ᱟᱨ ᱢᱤᱫ ᱵᱟᱨ ᱥᱤᱝᱜᱟᱨ ᱢᱮᱱᱟᱜ ᱠᱚᱣᱟ, ᱮᱢᱚᱱ ᱮᱢᱚᱱ ᱠᱚ ᱥᱮᱨᱮᱧᱟ, ᱢᱟᱱᱮ ᱵᱩᱡᱷᱟᱹᱣ ᱜᱮ ᱵᱟᱢ ᱧᱟᱢᱟ, ᱟᱨ ᱜᱚᱜᱚ ᱛᱟᱠᱚ ᱫᱚ ᱛᱩᱸᱵᱩᱜ ᱠᱟᱛᱮ ᱠᱚ ᱠᱚᱭᱚᱜ ᱠᱟᱜᱼᱟ᱾ ᱥᱩᱡᱷᱤ ᱛᱮᱫᱚ ᱵᱟᱠᱚ ᱠᱚᱭᱚᱜᱟ᱾ ᱧᱮᱞ ᱯᱮ, ᱡᱩᱫᱤ ᱱᱚᱰᱮ ᱜᱮ ᱥᱴᱮᱯᱷᱟᱱ ᱫᱟ ᱱᱤᱭᱟᱹ ᱥᱮᱨᱮᱧ ᱡᱩᱫᱤ ᱥᱮᱨᱮᱧ ᱠᱮᱭᱟ, ᱡᱮᱢᱚᱱ ᱱᱤᱭᱟᱹ ᱥᱮᱨᱮᱧ ᱮ ᱥᱮᱨᱮᱧ ᱠᱮᱭᱟ, ᱚᱠᱟᱴᱟᱜ ᱞᱮᱠᱟᱱ ᱥᱮᱨᱮᱧ? ᱧᱮᱞ ᱯᱮ᱾ ᱦᱚᱲ ᱠᱚᱫᱚ, ᱫᱤᱠᱩ ᱠᱚᱫᱚ ᱦᱟᱹᱛᱤ ᱛᱮᱠᱚ, ᱥᱟᱫᱚᱢ ᱛᱮᱠᱚ ᱫᱟᱬᱟᱱᱟ, ᱟᱞᱟᱝ ᱫᱚᱞᱟᱝ ᱛᱟᱲᱟᱢ ᱤᱫᱤᱭᱟ᱾ ᱮ ᱡᱩᱨᱤ ᱨᱮ, ᱟᱞᱟᱝ ᱫᱚᱞᱟᱝ ᱛᱟᱲᱟᱢ ᱤᱫᱤᱭᱟ᱾ ᱛᱚᱵᱮ ᱵᱩᱡᱷᱟᱹᱣ ᱢᱮ ᱛᱤᱱᱟᱹᱜ ᱢᱚᱡᱽ ᱥᱮᱨᱮᱧ, ᱦᱳᱭ ᱥᱮ? ᱢᱚᱱᱮ ᱨᱮ ᱞᱟᱜᱟᱜ ᱞᱮᱠᱟ ᱥᱮᱨᱮᱧ ᱠᱚ ᱥᱮᱨᱮᱧ ᱠᱮᱫᱟᱭ ᱥᱴᱮᱯᱷᱮᱱ ᱫᱟ, ᱦᱳᱭ ᱥᱮ? ᱟᱨ ᱡᱩᱫᱤ ᱱᱤᱭᱟᱹ ᱥᱚᱨᱦᱟᱭ ᱨᱮᱜᱮ ᱡᱩᱫᱤ ᱱᱤᱭᱟᱹ ᱥᱮᱨᱮᱧ ᱞᱮᱠᱷᱟᱡ ᱥᱴᱮᱯᱷᱮᱱ ᱫᱟ, ᱚᱠᱟᱴᱟᱜ? ᱢᱮᱱᱫᱟ, ᱱᱮᱥ ᱥᱚᱨᱦᱟᱭ ᱨᱮᱫᱚ ᱡᱩᱨᱤ ᱥᱟᱹᱲᱤ ᱠᱟᱹᱢᱟᱹᱧ, ᱥᱟᱭᱟ ᱠᱟᱹᱢᱟᱹᱧ, ᱢᱚᱬᱮ ᱥᱤᱧ ᱢᱚᱬᱮ ᱧᱤᱫᱟᱹ ᱫᱮᱞᱟᱝ ᱮᱱᱮᱡᱚᱜ᱾ ᱛᱚ ᱜᱚᱜᱚ ᱛᱟᱠᱚ ᱟᱹᱰᱤ ᱢᱚᱡᱽ ᱨᱟᱹᱥᱠᱟᱹ ᱠᱚ ᱵᱩᱡᱷᱟᱹᱣ ᱠᱮᱫᱟ ᱥᱮ ᱵᱟᱝ? ᱵᱩᱡᱷᱟᱹᱣ ᱠᱮᱫᱟ ᱯᱮ? ᱢᱮᱱᱠᱷᱟᱱ ᱢᱤᱫᱴᱮᱡ ᱢᱤᱫᱴᱮᱡ ᱚᱱᱠᱟ ᱠᱷᱟᱹᱯᱲᱤ ᱥᱤᱝᱜᱟᱨ ᱢᱮᱱᱟᱜ ᱠᱚᱣᱟ᱾ ᱩᱱᱠᱩ ᱠᱚᱣᱟᱜ ᱥᱮᱨᱮᱧ ᱯᱮ ᱟᱸᱡᱚᱢᱟ, ᱧᱮᱞ ᱢᱮ ᱚᱠᱟ ᱞᱮᱠᱟ ᱠᱚ ᱞᱟᱹᱭᱫᱟ᱾ ᱧᱮᱞ ᱯᱮ ᱩᱱᱠᱩ ᱠᱚᱣᱟᱜ ᱥᱮᱨᱮᱧ, ᱩᱱᱠᱩ ᱠᱚᱫᱚ ᱡᱟᱦᱟᱱᱟᱜ ᱫᱚ ᱵᱟᱠᱚ ᱧᱮᱞᱟ, ᱰᱟᱭᱨᱮᱠᱴ ᱤᱱᱰᱟᱭᱨᱮᱠᱴ ᱠᱚᱠᱚ ᱥᱮᱨᱮᱧ ᱜᱚᱫ ᱠᱟᱜᱼᱟ᱾ ᱚᱠᱟ ᱞᱮᱠᱟ ᱥᱮᱨᱮᱧ? ᱢᱮᱱᱫᱟ, "ᱵᱟᱲᱜᱮ ᱞᱟᱛᱟᱨ ᱨᱮ ᱥᱟᱸᱜᱟᱛ ᱱᱟᱞᱩᱢ ᱨᱟᱴᱯᱟ, ᱟᱢ ᱧᱮᱞ ᱛᱮ ᱠᱩᱲᱤ ᱢᱚᱱᱮ ᱫᱷᱟᱠ ᱫᱷᱟᱠ᱾" ᱱᱤᱭᱟᱹ ᱠᱚᱫᱚ ᱥᱮᱨᱮᱧ ᱵᱟᱝ ᱠᱟᱱᱟ᱾ ᱟᱫᱚ ᱠᱟᱛᱷᱟ ᱫᱚ ᱦᱩᱭᱩᱜ ᱠᱟᱱᱟ, ᱱᱤᱭᱟᱹ ᱠᱚ ᱥᱮᱨᱮᱧ ᱫᱚ ᱚᱠᱚᱭᱴᱟᱜ? ᱩᱱᱠᱩᱴᱟᱜ ᱠᱷᱮᱯᱟ ᱥᱤᱝᱜᱟᱨ ᱠᱚ ᱥᱮᱨᱮᱧᱟ, ᱦᱮᱸ ᱥᱮ ᱵᱟᱝ? ᱡᱩᱫᱤ ᱟᱨᱚ ᱱᱚᱝᱠᱟᱱᱟᱜ ᱜᱮ ᱟᱭᱢᱟ ᱟᱭᱢᱟ ᱥᱮᱨᱮᱧ ᱢᱮᱱᱟᱜᱼᱟ, ᱟᱹᱰᱤ ᱰᱮᱧᱡᱟᱨ ᱰᱮᱧᱡᱟᱨ ᱥᱮᱨᱮᱧ᱾ ᱱᱮᱛᱟᱨ ᱠᱚ ᱧᱮᱞ ᱯᱮ, ᱴᱨᱮᱱᱰᱤᱝ ᱨᱮ ᱪᱟᱞᱟᱜ ᱠᱟᱱᱟ ᱱᱤᱭᱟᱹ ᱠᱚ ᱥᱮᱨᱮᱧ᱾ ᱢᱮᱱᱫᱟᱭ, "ᱟᱢ ᱫᱚ ᱛᱮᱭᱟᱝ ᱵᱟᱢ ᱵᱟᱲᱟᱭᱟ, ᱵᱟᱹᱭ ᱵᱟᱹᱭ ᱛᱮ ᱵᱚᱞᱚᱭ ᱢᱮ, ᱵᱟᱹᱭ ᱵᱟᱹᱭ ᱛᱮ ᱵᱚᱞᱚᱭ ᱢᱮ᱾" ᱮᱭ ᱥᱟᱞᱟ, ᱱᱤᱭᱟᱹ ᱫᱚ ᱥᱮᱨᱮᱧ ᱠᱟᱱᱟ? ᱥᱮᱨᱮᱧ ᱠᱟᱜᱼᱟ ᱠᱚ ᱥᱮ ᱵᱟᱝ? ᱟᱨᱚ ᱱᱤᱭᱟᱹ ᱠᱷᱚᱱ ᱠᱷᱟᱛᱟᱨᱱᱟᱠ ᱠᱷᱟᱛᱟᱨᱱᱟᱠ ᱥᱮᱨᱮᱧ ᱢᱮᱱᱟᱜᱼᱟ᱾ ᱚᱠᱟ ᱞᱮᱠᱟ? ᱥᱮᱨᱮᱧᱟᱹᱧ ᱛᱟᱵᱚᱱ ᱱᱮ? ᱦᱮᱸ? ᱢᱟᱱᱮ ᱮᱢᱚᱱ ᱮᱢᱚᱱ ᱠᱚ ᱥᱮᱨᱮᱧ ᱛᱟᱵᱚᱱᱟ, ᱢᱟᱱᱮ ᱜᱚᱜᱚ ᱛᱟᱠᱚ ᱫᱚᱠᱚ ᱟᱸᱡᱚᱢ ᱞᱮᱠᱷᱟᱡ ᱫᱚ ᱛᱩᱢᱵᱩᱜ ᱠᱟᱛᱮ ᱠᱚ ᱛᱷᱤᱨ ᱠᱚᱜᱼᱟ, ᱟᱨ ᱵᱚᱦᱚᱜ ᱫᱚ ᱵᱟᱠᱚ ᱛᱩᱞ ᱛᱟᱠᱚᱣᱟ᱾ ᱦᱮᱸ ᱥᱮ? ᱡᱮᱢᱚᱱ ᱢᱤᱫᱴᱮᱡ ᱥᱮᱨᱮᱧ ᱯᱮ ᱟᱸᱡᱚᱢ ᱠᱟᱫᱟ ᱥᱮ ᱵᱟᱯᱮ ᱟᱸᱡᱚᱢ ᱠᱟᱫᱟ? ᱤᱧ ᱫᱚ ᱟᱹᱰᱤ ᱢᱚᱸᱡᱽ ᱛᱮᱧ ᱟᱸᱡᱚᱢᱟ᱾ ᱢᱮᱱᱫᱟᱭ, "ᱦᱚᱴᱟᱜ ᱟᱹᱧ ᱢᱮ, ᱦᱚᱴᱟᱜ ᱟᱹᱧ ᱢᱮ, ᱴᱩᱴᱩᱨᱤᱧ ᱥᱤᱸᱫᱩᱨᱟᱢᱟ᱾" ᱢᱟᱱᱮ ᱥᱮᱨᱮᱧ ᱫᱚ ᱴᱷᱤᱠ ᱜᱮᱭᱟ, ᱟᱫᱚ ᱟᱸᱡᱚᱢ ᱦᱚᱲ ᱜᱮᱵᱚᱱ ᱵᱷᱮᱱᱛᱟᱲ ᱛᱮᱵᱚᱱ ᱟᱸᱡᱚᱢᱟ, ᱦᱮᱸ ᱥᱮ? ᱦᱮᱸ ᱥᱮ ᱵᱟᱝ? ᱛᱚᱵᱮ ᱫᱮᱞᱟ ᱱᱚᱝᱠᱟ ᱜᱮ ᱠᱟᱹᱴᱤᱡ ᱠᱟᱹᱴᱤᱡ ᱠᱟᱛᱷᱟ ᱛᱮᱵᱚᱱ ᱨᱟᱹᱥᱠᱟᱹᱜᱼᱟ, ᱪᱮᱫᱟᱜ ᱥᱮ ᱟᱹᱰᱤ ᱟᱭᱢᱟ ᱜᱟᱱ ᱥᱤᱝᱜᱟᱨ ᱢᱮᱱᱟᱜ ᱠᱚ ᱛᱟᱵᱚᱱᱟ, ᱵᱟᱝᱠᱷᱟᱡ ᱥᱮᱨᱮᱧ ᱛᱮᱦᱚᱸ ᱵᱟᱠᱚ ᱥᱮᱛᱟᱜ ᱫᱟᱲᱮᱭᱟᱜᱼᱟ, ᱦᱳᱭ ᱥᱮ? ᱟᱨ ᱜᱚᱴᱟ 12ᱴᱟ 1ᱴᱟ ᱵᱟᱡᱟᱣ ᱩᱛᱟᱹᱨᱚᱜ ᱨᱮᱦᱚᱸ ᱥᱤᱝᱜᱟᱨ ᱵᱟᱠᱚ ᱪᱟᱵᱟᱜ ᱛᱟᱵᱚᱱᱟ᱾ ᱱᱚᱝᱠᱟ ᱜᱮ ᱠᱟᱹᱴᱤᱡ ᱠᱟᱹᱴᱤᱡ ᱠᱟᱛᱷᱟ ᱛᱮᱵᱚᱱ ᱨᱟᱹᱥᱠᱟᱹᱜᱼᱟ᱾ ᱟᱨ ᱫᱮᱞᱟ ᱱᱤᱛ ᱫᱚ ᱰᱟᱱᱥ ᱟᱠᱷᱲᱟ ᱠᱟᱱ ᱛᱟᱵᱚᱱᱟ, ᱱᱤᱛᱚᱜ ᱰᱟᱱᱥ ᱥᱮᱫ ᱵᱚᱱ ᱪᱟᱞᱟᱣ ᱞᱮᱱ ᱜᱮ ᱟᱨ ᱰᱩᱭᱮᱴ ᱰᱟᱱᱥ ᱵᱚᱱ ᱧᱮᱞ ᱞᱮᱜᱮ, ᱦᱳᱭ ᱥᱮ? ᱱᱤᱛ ᱫᱚ ᱮᱱᱮᱡ ᱛᱟᱞᱟ ᱛᱮᱵᱚᱱ ᱨᱟᱹᱥᱠᱟᱹᱜᱼᱟ᱾